ᱵᱤᱫᱩ ᱪᱟᱸᱫᱟᱱ ᱯᱚᱛᱚᱵ, ᱡᱟᱦᱟᱸ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ, ᱚᱱᱟ ᱯᱩᱛᱷᱤ ᱠᱷᱚᱱ ᱛᱮᱦᱮᱧ ᱫᱚ ᱯᱮ ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱪᱟᱹᱭᱜᱟᱲ ᱯᱟᱦᱴᱟ ᱨᱮ, ᱵᱩᱨᱩ ᱫᱷᱟᱨᱮ ᱡᱟᱨᱟ ᱨᱮ, ᱵᱟᱦᱟ ᱜᱟᱡᱟᱲ ᱨᱮ ᱪᱟᱸᱫᱟᱱ ᱟᱨ ᱩᱯᱟᱹᱞ ᱛᱤᱠᱤᱱ ᱠᱤᱱ ᱫᱟᱬᱟ ᱡᱚᱝ ᱠᱟᱱᱟ᱾ ᱩᱱ ᱡᱚᱦᱚᱜ ᱪᱟᱸᱫᱟᱱ ᱟᱨ ᱩᱯᱟᱹᱞ ᱥᱮᱨᱮᱧ ᱤᱫᱤᱭᱮᱫᱼᱟ ᱠᱤᱱ ᱞᱟᱜᱽᱬᱮ᱾ ᱠᱚᱪᱟ ᱠᱚᱱᱟᱴ ᱵᱟᱦᱟᱢ ᱢᱚᱦᱮ, ᱦᱟᱭ ᱨᱮ ᱵᱟᱦᱟ ᱫᱟᱱᱟᱝ ᱨᱮᱢ ᱛᱟᱦᱮᱸᱭᱮᱱ᱾ ᱵᱟᱦᱟᱭᱤᱡ ᱫᱚᱭ ᱵᱟᱰᱟᱭ ᱞᱮᱢ ᱨᱮᱥᱮᱫ, ᱵᱟᱦᱟ ᱫᱚᱭ ᱜᱚᱫᱟ, ᱦᱟᱭ ᱨᱮ ᱵᱟᱦᱟᱢ ᱜᱚᱥᱚ ᱜᱤᱰᱤᱜᱼᱟ᱾ ᱪᱟᱸᱫᱟᱱᱮ ᱢᱮᱱ ᱜᱚᱫᱟ, ᱮᱫᱮ ᱩᱯᱟᱹᱞ, ᱱᱚᱣᱟ ᱵᱟᱦᱟ ᱠᱤᱱ ᱦᱚᱸ ᱯᱟᱥᱮᱡ ᱜᱚᱥᱚ ᱜᱤᱰᱤ ᱠᱚᱜᱼᱟ᱾ ᱩᱯᱟᱹᱞ, ᱱᱚᱝᱠᱟᱱ ᱵᱟᱦᱟ ᱪᱮᱫᱟᱹᱭ ᱜᱚᱥᱚᱜᱼᱟ? ᱵᱟᱝ ᱜᱚᱥᱚᱜᱼᱟ, ᱡᱟᱦᱟᱸᱭ ᱵᱟᱝ ᱡᱟᱦᱟᱸᱭᱮ ᱵᱟᱦᱟᱭ ᱜᱮᱭᱟ᱾ ᱪᱟᱸᱫᱟᱱ, ᱟᱫᱚ ᱩᱯᱟᱹᱞ, ᱚᱠᱚᱭᱮ ᱵᱟᱦᱟᱭᱟ? ᱩᱯᱟᱹᱞ, ᱥᱟᱹᱨᱤᱜᱮ, ᱢᱮᱱᱠᱷᱟᱱ ᱱᱚᱣᱟᱛᱮ ᱚᱠᱚᱭᱮ ᱵᱟᱦᱟ ᱠᱚᱜᱼᱟ? ᱱᱚᱣᱟ ᱪᱟᱸᱫᱟᱱ ᱵᱟᱦᱟ ᱱᱚᱝᱠᱟ ᱧᱮᱞᱚᱜ ᱠᱟᱱᱟ ᱫᱚ, ᱱᱚᱣᱟ ᱥᱟᱶ ᱛᱩᱞᱩᱡᱚᱜ ᱞᱮᱠᱟᱱ ᱠᱚᱫᱚ ᱤᱫᱩᱥᱮ ᱢᱟᱹᱱᱢᱤ ᱵᱤᱨᱟᱹᱫ ᱨᱮᱫᱚ ᱚᱠᱚᱭ ᱦᱚᱸ ᱵᱟᱹᱱᱩᱜ ᱠᱚᱜᱮᱭᱟ᱾ ᱵᱚᱸᱜᱟ ᱠᱚ ᱮᱱᱟᱝ ᱠᱚ ᱛᱩᱞᱩᱡᱚᱜᱼᱟ ᱟᱨ ᱩᱱᱠᱩ ᱮᱱᱟᱝ ᱱᱚᱣᱟᱛᱮ ᱵᱟᱦᱟ ᱦᱚᱸᱠᱚ ᱫᱤᱞ ᱠᱮᱭᱟ᱾ ᱟᱫᱚ ᱚᱱᱮ ᱚᱱᱠᱟᱱ ᱠᱚ ᱱᱟᱦᱟᱜ ᱠᱚ ᱵᱟᱰᱟᱭᱟᱱ ᱮᱱᱟᱝ ᱜᱮ ᱱᱚᱣᱟ ᱵᱟᱦᱟ ᱫᱚᱠᱚ ᱵᱟᱦᱟᱭᱟ᱾ ᱪᱟᱸᱫᱟᱱ, ᱩᱯᱟᱹᱞ, ᱪᱟᱸᱫᱟᱱ ᱵᱟᱦᱟ ᱢᱟ ᱚᱱᱮ ᱚᱱᱠᱟᱭᱮᱱᱟ, ᱟᱨ ᱱᱚᱣᱟ ᱩᱯᱟᱹᱞ ᱵᱟᱦᱟ ᱫᱚ? ᱩᱯᱟᱹᱞ, ᱱᱚᱣᱟ ᱦᱩᱫᱟᱹᱭ ᱩᱱᱟᱹᱜ ᱵᱟᱦᱟ ᱜᱟᱡᱟᱲ ᱨᱮᱫᱚ ᱫᱟᱱᱟᱝ ᱨᱮᱜᱮ ᱱᱟᱦᱟᱜ ᱛᱟᱦᱮᱱᱟ᱾ ᱪᱟᱸᱫᱟᱱ, ᱮᱱᱟ, ᱢᱮᱱᱠᱷᱟᱱ ᱩᱱᱟᱹᱜ ᱵᱟᱦᱟ ᱜᱟᱡᱟᱲ ᱨᱮᱦᱚᱸ ᱱᱚᱣᱟ ᱢᱤᱫᱴᱟᱝ ᱩᱯᱟᱹᱞ ᱵᱟᱦᱟ ᱨᱮᱜᱮ ᱢᱮᱫ ᱫᱚ ᱛᱟᱹᱠᱤᱡᱚᱜ ᱞᱮᱠᱟ ᱧᱮᱞᱚᱜ ᱠᱟᱱᱟ᱾ ᱩᱯᱟᱹᱞ, ᱚᱱᱠᱟ ᱪᱮᱫᱟᱹᱭ? ᱚᱱᱠᱟ ᱫᱚ ᱯᱟᱞᱮᱱ ᱵᱟᱝᱟ᱾ ᱪᱟᱸᱫᱟᱱ, ᱵᱟᱝᱟ ᱩᱯᱟᱹᱞ, ᱥᱟᱹᱨᱤᱜᱮ, ᱢᱮᱱᱠᱷᱟᱱ ᱚᱠᱚᱭ ᱦᱚᱸ ᱵᱟᱝ ᱠᱚ ᱛᱷᱤᱨ ᱡᱚᱝ ᱠᱟᱱᱟ᱾ ᱩᱯᱟᱹᱞ, ᱮᱛᱮ ᱫᱟᱹᱭ, ᱟᱫᱚ ᱪᱮᱫ ᱞᱟᱝ ᱪᱤᱠᱟᱹᱭᱟ? ᱪᱟᱸᱫᱟᱱ, ᱟᱫᱚ ᱪᱮᱫ ᱞᱟᱝ ᱪᱤᱠᱟᱹᱭᱟ? ᱱᱤᱛ ᱫᱚ ᱦᱩᱱᱟᱹᱝ ᱱᱚᱣᱟ ᱵᱟᱦᱟ ᱨᱮᱭᱟᱜ ᱥᱚ ᱜᱚᱴᱟ ᱯᱟᱲᱟ ᱯᱟᱥᱱᱟᱣ ᱠᱚᱜ ᱠᱷᱟᱱ ᱵᱟᱦᱟ ᱠᱚ ᱦᱩᱱᱟᱹᱝ ᱠᱚ ᱛᱷᱤᱛ ᱠᱮᱭᱟ᱾ ᱪᱮᱫ ᱪᱮᱠᱟ ᱦᱚᱸ ᱵᱟᱝ ᱦᱩᱭ ᱠᱚᱜᱼᱟ᱾ ᱩᱯᱟᱹᱞ, ᱫᱟᱹᱭ, ᱮᱱᱠᱷᱟᱱ ᱫᱮ ᱦᱚᱭ ᱞᱟᱝ ᱢᱮᱛᱟᱭᱟ, ᱱᱚᱣᱟ ᱵᱟᱦᱟ ᱨᱮᱱᱟᱜ ᱥᱚ ᱜᱚᱴᱟ ᱯᱟᱲᱟᱭ ᱯᱟᱥᱱᱟᱣ ᱟᱹᱪᱩᱨ ᱢᱟ᱾ ᱪᱟᱸᱫᱟᱱ, ᱦᱳᱭ ᱱᱟ, ᱮᱱᱠᱷᱟᱱ ᱢᱟ, ᱚᱠᱟ ᱞᱮᱠᱟ? ᱤᱱᱟᱹ ᱛᱟᱭᱚᱢ ᱫᱚ ᱪᱟᱸᱫᱟᱱ ᱟᱨ ᱩᱯᱟᱹᱞ ᱞᱟᱜᱽᱬᱮ ᱠᱤᱱ ᱥᱮᱨᱮᱧᱟ᱾ ᱦᱤᱥᱤᱨ ᱦᱤᱥᱤᱨ ᱦᱚᱭ ᱫᱮ ᱦᱚᱭ ᱢᱮ, ᱵᱟᱦᱟ ᱨᱮᱱᱟᱜ ᱥᱚ ᱫᱮᱱ ᱚᱴᱟᱝ ᱢᱮ᱾ ᱦᱤᱥᱤᱨ ᱦᱤᱥᱤᱨ ᱦᱚᱭ ᱫᱮ ᱦᱚᱭ ᱢᱮ, ᱵᱟᱦᱟ ᱨᱮᱱᱟᱜ ᱥᱚ ᱫᱮᱱ ᱚᱴᱟᱝ ᱢᱮ᱾ ᱵᱟᱦᱟ ᱤᱧ ᱫᱚ ᱵᱟᱦᱟ ᱥᱚᱭᱮ ᱢᱟ, ᱵᱟᱦᱟᱭ ᱛᱷᱤᱛᱤ ᱡᱚᱝ ᱢᱟ᱾ ᱵᱟᱦᱟ ᱞᱟᱹᱜᱤᱫ ᱢᱚᱱᱮ ᱵᱤᱪᱷᱚᱠ ᱢᱟ᱾ ᱵᱟᱦᱟ ᱤᱧ ᱫᱚ ᱵᱟᱦᱟ ᱥᱚᱭᱮ ᱢᱟ, ᱵᱟᱦᱟᱭ ᱛᱷᱤᱛᱤ ᱡᱚᱝ ᱢᱟ᱾ ᱵᱟᱦᱟ ᱞᱟᱹᱜᱤᱫ ᱢᱚᱱᱮ ᱵᱤᱪᱷᱚᱠ ᱢᱟ᱾ ᱦᱤᱥᱤᱨ ᱦᱤᱥᱤᱨ ᱦᱚᱭ ᱫᱮ ᱦᱚᱭ ᱢᱮ, ᱵᱟᱦᱟ ᱨᱮᱱᱟᱝ ᱥᱚ ᱫᱮᱱ ᱚᱴᱟᱝ ᱢᱮ᱾ ᱵᱟᱦᱟᱭᱤᱡ ᱫᱚ ᱵᱟᱦᱟ ᱥᱚᱭᱮ ᱢᱟ, ᱵᱟᱦᱟᱭ ᱛᱷᱤᱛ ᱡᱚᱝ ᱢᱟ, ᱵᱟᱦᱟ ᱞᱟᱹᱜᱤᱫ ᱢᱚᱱᱮᱭ ᱵᱤᱪᱷᱚᱠ ᱢᱟ᱾ ᱪᱟᱸᱫᱟᱱ, ᱮᱛᱮᱱᱟ, ᱚᱛᱮ ᱚᱠᱚᱭ ᱵᱟᱱᱟᱢᱮ ᱨᱩᱭ ᱮᱫᱟ? ᱠᱚᱭᱚᱜ ᱵᱟᱲᱟ ᱠᱟᱛᱮ, ᱮᱱᱟ ᱩᱱᱤ ᱚᱠᱚᱭ ᱪᱚ? ᱩᱯᱟᱹᱞ, ᱮᱛᱮ ᱫᱟᱹᱭ, ᱯᱟᱪᱷᱮ ᱵᱟᱦᱟᱭᱤᱡ ᱜᱮ? ᱪᱟᱸᱫᱟᱱ, ᱮᱱᱟ ᱱᱚᱛᱮ ᱜᱮ ᱫᱟᱨᱟᱭ ᱠᱟᱱᱟ᱾ ᱱᱚᱛᱮ ᱢᱮ, ᱫᱟᱱᱟᱝ ᱠᱷᱚᱱ ᱞᱟᱝ ᱧᱮᱞᱮᱭᱟ᱾ ᱟᱫᱚ ᱠᱤᱱ ᱫᱟᱱᱟᱝ ᱮᱱᱟ᱾ ᱵᱤᱫᱩ, ᱵᱟᱱᱟᱢ ᱨᱩ ᱨᱩ ᱛᱮ ᱥᱮᱴᱮᱨ ᱠᱟᱛᱮ, ᱚᱠᱟ ᱜᱚᱫ ᱮᱱᱟ ᱠᱚ? ᱱᱚᱛᱮ ᱨᱮ ᱞᱮᱠᱟᱜᱤᱧ ᱟᱸᱡᱚᱢ ᱞᱮᱫ ᱠᱚᱣᱟ᱾ ᱚᱠᱟ ᱜᱚᱫ ᱮᱱᱟ ᱠᱚ? ᱠᱚᱭᱚᱜ ᱵᱟᱲᱟ ᱠᱟᱛᱮ, ᱵᱟᱹᱱᱩᱜ ᱠᱚᱣᱟ᱾ ᱟᱫᱚ ᱚᱠᱚᱭ ᱵᱟᱹᱧ ᱠᱩᱞᱤ ᱠᱚ, ᱡᱟᱦᱟᱸ ᱥᱮᱫ ᱜᱤᱧ ᱥᱮᱱᱚᱜᱼᱟ᱾ ᱩᱦ, ᱟᱸᱫ ᱢᱟᱸᱫᱟᱣ ᱪᱟᱵᱟᱭᱮᱱᱟᱹᱧ᱾ ᱪᱟᱸᱫᱟᱱ ᱟᱨ ᱩᱯᱟᱹᱞ ᱛᱤᱠᱤᱱ ᱠᱤᱱ ᱚᱰᱚᱠ ᱦᱮᱡ ᱮᱱᱟ᱾ ᱪᱟᱸᱫᱟᱱ, ᱟᱢ ᱫᱚᱢ ᱚᱠᱟ ᱨᱤᱱᱤᱡ ᱠᱟᱱᱟ? ᱵᱤᱫᱩ, ᱤᱧ ᱫᱚ ᱵᱟᱦᱟᱜᱟᱲ ᱨᱤᱱᱤᱡ ᱠᱟᱹᱱᱟᱹᱧ᱾ ᱩᱯᱟᱹᱞ, ᱵᱟᱦᱟᱜᱟᱲ? ᱟᱢ ᱜᱮ ᱯᱟᱥᱮᱡ ᱵᱤᱫᱩ ᱠᱚᱝᱠᱟ? ᱵᱤᱫᱩ, ᱦᱳᱭ, ᱦᱚᱲ ᱫᱚ ᱚᱱᱠᱟ ᱜᱮᱠᱚ ᱢᱤᱛᱟᱹᱧᱟ᱾ ᱪᱟᱸᱫᱟᱱ, ᱟᱫᱚ ᱪᱮᱫᱟᱜ ᱱᱚᱣᱟ ᱡᱟᱨᱟ ᱨᱮᱫᱚᱢ ᱦᱮᱡ ᱟᱠᱟᱱᱟ? ᱫᱩ ᱧᱤᱨ ᱡᱚᱝ ᱢᱮ᱾ ᱵᱤᱫᱩ, ᱦᱮᱡ ᱟᱠᱟᱱᱟᱹᱧ ᱠᱩᱞᱤ ᱵᱤᱱᱟᱹᱧ ᱢᱮᱱᱛᱮ᱾ ᱪᱟᱸᱫᱟᱱ, ᱪᱮᱫ ᱟᱫᱚ? ᱩᱯᱟᱹᱞ, ᱪᱷᱤ, ᱱᱩᱭ ᱠᱚᱝᱠᱟ ᱥᱟᱞᱟᱜ ᱫᱚ ᱫᱟᱹᱭ ᱪᱮᱫ ᱞᱟᱝ ᱨᱚᱯᱚᱲᱟ? ᱫᱮᱞᱟᱝ ᱦᱟᱱᱛᱮ᱾ ᱟᱫᱚ ᱠᱤᱱ ᱥᱮᱱ ᱮᱱᱟ᱾ ᱵᱤᱫᱩ ᱥᱮᱨᱮᱧ ᱟᱛᱮᱭ ᱥᱮᱱ ᱡᱚᱝ ᱠᱟᱱᱟ᱾ ᱞᱟᱜᱽᱬᱮ ᱥᱮᱨᱮᱧ᱾ ᱤᱧ ᱦᱚᱸ ᱯᱟᱞᱮᱧ ᱦᱚᱲ ᱞᱮᱠᱟᱱ ᱜᱮ, ᱮᱱ ᱨᱮᱦᱚᱸ ᱤᱧ ᱫᱚ ᱴᱩᱣᱟᱹᱨ ᱦᱚᱯᱚᱱ ᱫᱚ, ᱴᱩᱣᱟᱹᱨ ᱦᱚᱯᱚᱱ ᱫᱚ ᱦᱟᱭᱨᱮ ᱠᱚᱝᱠᱟᱭᱤᱡ ᱞᱮᱠᱟ, ᱪᱷᱤ ᱠᱚ ᱢᱤᱛᱟᱹᱧᱟ, ᱧᱤᱨ ᱠᱚ ᱢᱤᱛᱟᱹᱧᱟ᱾ ᱴᱩᱣᱟᱹᱨ ᱦᱚᱯᱚᱱ ᱫᱚ ᱦᱟᱭᱨᱮ ᱚᱠᱚᱭ ᱯᱩᱪᱷᱟᱹᱣ ᱢᱮ᱾ ᱵᱤᱫᱩᱭ ᱥᱮᱱ ᱮᱱᱟ, ᱪᱟᱸᱫᱟᱱ ᱩᱯᱟᱹᱞ ᱠᱤᱱ ᱨᱩᱣᱟᱹᱲ ᱦᱮᱡ ᱮᱱᱟ᱾ ᱪᱟᱸᱫᱟᱱ, ᱩᱯᱟᱹᱞ, ᱫᱟᱭᱟ ᱜᱤᱧ ᱟᱸᱡᱚᱢ ᱠᱮᱫᱮᱭᱟ, ᱦᱚᱦᱚ ᱟᱭᱟᱞᱟᱝ᱾ ᱩᱯᱟᱹᱞ, ᱥᱟᱹᱨᱤ ᱜᱮ ᱫᱟᱹᱭ, ᱦᱚᱦᱚ ᱟᱭᱟᱞᱟᱝ᱾ ᱮ ᱯᱮᱲᱟ ᱫᱟᱫᱟ᱾ ᱪᱟᱸᱫᱟᱱ, ᱯᱮᱲᱟ ᱫᱟᱫᱟ, ᱫᱮᱞᱟ ᱨᱩᱣᱟᱹᱲ ᱞᱮᱱ ᱢᱮ, ᱞᱟᱹᱭ ᱟᱢᱟᱞᱤᱧ᱾ ᱵᱤᱫᱩᱭ ᱨᱩᱣᱟᱹᱲ ᱦᱮᱡ ᱮᱱᱟ᱾ ᱪᱟᱸᱫᱟᱱ, ᱯᱮᱲᱟ ᱫᱟᱫᱟ, ᱱᱚᱣᱟ ᱫᱚ ᱪᱟᱹᱭ ᱱᱟᱜᱟᱨ᱾ ᱵᱤᱫᱩ, ᱢᱟᱱᱜᱟᱲ ᱫᱚ ᱚᱠᱟ ᱥᱮᱫ ᱨᱮ? ᱪᱟᱸᱫᱟᱱ, ᱢᱟᱱᱜᱟᱲ ᱫᱚ ᱦᱟᱱᱛᱮ ᱨᱮ, ᱵᱩᱨᱩ ᱦᱟᱱᱟ ᱥᱟᱦᱟ ᱨᱮ᱾ ᱵᱤᱫᱩ, ᱪᱤᱥ, ᱮᱱᱠᱷᱟᱱ ᱮᱴᱟᱜ ᱥᱮᱫ ᱤᱧ ᱦᱮᱡ ᱮᱱᱟ᱾ ᱪᱟᱸᱫᱟᱱ, ᱮᱛᱮ ᱯᱮᱲᱟ ᱫᱟᱫᱟ, ᱟᱫᱚ ᱢᱟᱱᱜᱟᱲᱮᱢ ᱥᱮᱱᱚᱜ ᱠᱟᱱᱟ? ᱵᱤᱫᱩ, ᱦᱳᱭ ᱢᱟᱹᱭ, ᱟᱫ ᱮᱱᱟᱹᱧ, ᱚᱱᱟᱛᱮ ᱱᱚᱛᱮ ᱫᱚᱧ ᱦᱮᱡ ᱮᱱᱟ᱾ ᱪᱟᱸᱫᱟᱱ, ᱟᱫᱚ ᱯᱮᱲᱟ ᱫᱟᱫᱟ, ᱢᱟᱱᱜᱟᱲ ᱪᱮᱫ ᱪᱮᱠᱟᱢ ᱥᱮᱱᱚᱜ ᱠᱟᱱᱟ? ᱵᱤᱫᱩ, ᱢᱟᱹᱭ, ᱚᱱᱟ ᱠᱚᱧ ᱞᱟᱹᱭ ᱠᱷᱟᱱ ᱢᱟ ᱱᱟᱦᱟᱜ ᱟᱹᱰᱤ ᱡᱤᱞᱤᱧᱚᱜᱼᱟ᱾ ᱱᱤᱛ ᱫᱚ ᱚᱦᱚᱧ ᱞᱟᱹᱭ ᱠᱮᱭᱟ᱾ ᱫᱤᱠ ᱢᱟ ᱵᱤᱱ ᱞᱟᱹᱭ ᱟᱹᱫᱤᱧᱟ, ᱟᱫᱚᱧ ᱥᱮᱱᱚᱜᱼᱟ᱾ ᱫᱟᱜ ᱠᱚ ᱛᱮᱛᱟᱝᱤᱧ ᱠᱟᱱᱟ, ᱡᱟᱦᱟᱸ ᱨᱤᱧ ᱠᱚᱭ ᱠᱚᱣᱟ, ᱟᱫᱚ ᱟᱹᱛᱩ ᱜᱤᱧ ᱧᱟᱢᱟ ᱥᱮ ᱵᱟᱝᱟ? ᱪᱟᱸᱫᱟᱱ, ᱯᱮᱲᱟ ᱫᱟᱫᱟ, ᱵᱟᱝᱠᱷᱟᱱ ᱟᱞᱮ ᱚᱲᱟᱜ ᱵᱟᱲᱮ ᱥᱮᱱᱚᱜ ᱢᱮ, ᱦᱟᱱᱮ ᱰᱟᱦᱟᱨ ᱧᱮᱞᱚᱜ ᱠᱟᱱᱟ, ᱚᱱᱠᱟᱛᱮ ᱥᱮᱱᱚᱜ ᱢᱮ᱾ ᱠᱩᱞᱦᱤᱢ ᱵᱚᱞᱚᱱᱟ, ᱚᱱᱛᱮ ᱨᱮᱜᱮ ᱢᱟᱹᱡᱷᱤ ᱚᱲᱟᱜ ᱚᱠᱟ ᱠᱟᱱᱟ ᱠᱩᱞᱤ ᱠᱚᱢ, ᱡᱟᱦᱟᱸᱭ ᱜᱮ ᱱᱟᱦᱟᱜ ᱠᱚ ᱞᱟᱹᱭᱟᱢᱟ᱾ ᱟᱫᱚ ᱚᱱᱛᱮ ᱵᱚᱞᱚᱱ ᱢᱮ, ᱫᱟᱜ ᱠᱚ ᱫᱟᱠᱟ ᱠᱚᱠᱚ ᱮᱢᱟᱢᱟ᱾ ᱵᱤᱫᱩ, ᱮᱱᱠᱷᱟᱱ ᱟᱹᱵᱤᱱ ᱫᱚ ᱢᱟᱹᱡᱷᱤ ᱚᱲᱟᱜ ᱨᱤᱱ ᱜᱮ ᱯᱟᱞᱮᱱ? ᱩᱯᱟᱹᱞ, ᱦᱳᱭ, ᱱᱩᱭ ᱜᱮ ᱛᱟᱹᱞᱤᱧ ᱢᱟᱹᱡᱷᱤ ᱦᱚᱯᱚᱱ ᱮᱨᱟ ᱪᱟᱸᱫᱟᱱ᱾ ᱵᱤᱫᱩ, ᱦᱮᱸ, ᱮᱱᱠᱷᱟᱱ ᱡᱚᱦᱟᱨ᱾ ᱡᱚᱛᱚ ᱠᱚ ᱡᱚᱦᱟᱨ ᱢᱤᱫ ᱠᱮᱜᱼᱟ᱾ ᱪᱟᱸᱫᱟᱱ, ᱪᱮᱫ ᱞᱮᱱᱟ, ᱤᱧ ᱠᱷᱟᱱᱮᱢ ᱞᱟᱹᱭ ᱜᱚᱫ ᱠᱤᱫᱤᱧᱟ ᱟᱨ ᱟᱢ ᱠᱷᱟᱱ ᱫᱚ ᱵᱟᱢ ᱞᱟᱹᱭ ᱞᱮᱱᱟ᱾ ᱩᱯᱟᱹᱞ, ᱦᱮᱸ, ᱤᱧ ᱫᱚ ᱪᱮᱫ ᱪᱚᱧ ᱞᱟᱹᱭᱩᱜ᱾ ᱪᱟᱸᱫᱟᱱ, ᱯᱮᱲᱟ ᱫᱟᱫᱟ, ᱱᱩᱭ ᱫᱚ ᱯᱟᱨᱟᱱᱤᱠ ᱦᱚᱯᱚᱱ ᱮᱨᱟ ᱩᱯᱟᱹᱞ᱾ ᱵᱤᱫᱩ, ᱦᱚᱸ ᱢᱟ ᱵᱩᱜᱤᱭᱮᱱᱟ, ᱞᱟᱹᱭ ᱟᱹᱫᱤᱧᱟ ᱵᱤᱱ, ᱢᱮᱱᱠᱷᱟᱱ ᱟᱯᱮ ᱥᱮᱫ ᱫᱚ ᱵᱟᱝ ᱟᱹᱛᱤᱧ ᱠᱟᱱᱟ, ᱚᱱᱛᱮ ᱥᱮᱱᱚᱜ ᱦᱚᱸ ᱵᱚᱛᱚᱨ ᱜᱤᱧ ᱵᱩᱡᱷᱟᱹᱣᱮᱜᱼᱟ᱾ ᱪᱟᱸᱫᱟᱱ, ᱪᱮᱫ ᱨᱮᱭᱟᱜ ᱮᱢ ᱵᱚᱛᱚᱨᱚᱜ ᱠᱟᱱᱟ ᱯᱮᱲᱟ ᱫᱟᱫᱟ? ᱵᱤᱫᱩ, ᱢᱟᱹᱭ, ᱢᱤᱫ ᱫᱷᱟᱣ ᱱᱚᱛᱮ ᱨᱮᱜᱮᱧ ᱧᱤᱫᱟᱹᱭᱮᱱᱟ᱾ ᱡᱟᱦᱟᱸ ᱨᱮ ᱤᱧ ᱛᱟᱦᱮᱸ ᱟᱸᱜᱟᱜᱼᱟ ᱢᱮᱱᱛᱮ ᱟᱹᱛᱩ ᱛᱤᱧ ᱥᱮᱱ ᱞᱮᱱᱟ᱾ ᱚᱠᱚᱭ ᱦᱚᱸ ᱵᱟᱠᱚ ᱛᱟᱦᱮᱸ ᱦᱚᱪᱚᱣᱟᱫᱤᱧᱟ᱾ ᱠᱚᱝᱠᱟᱭᱤᱡ ᱢᱮᱱ ᱛᱮᱠᱚ ᱞᱟᱜᱟ ᱠᱤᱫᱤᱧᱟ᱾ ᱚᱱᱟᱛᱮ ᱵᱚᱛᱚᱨᱤᱧ ᱵᱩᱡᱷᱟᱹᱣᱟ᱾ ᱪᱟᱸᱫᱟᱱ, ᱯᱮᱲᱟ ᱫᱟᱫᱟ, ᱦᱚᱲ ᱫᱚ ᱮᱱᱛᱮ ᱠᱚᱝᱠᱟᱭᱤᱡ ᱢᱮᱱᱛᱮ ᱠᱚ ᱢᱮᱛᱟᱢ ᱜᱮᱪᱚ, ᱢᱮᱱᱠᱷᱟᱱ ᱟᱹᱞᱤᱧ ᱫᱚ ᱠᱚᱝᱠᱟᱭᱤᱡ ᱞᱮᱠᱟ ᱫᱚ ᱵᱟᱹᱞᱤᱧ ᱧᱮᱞᱮᱫ ᱢᱮᱭᱟ᱾ ᱯᱮᱲᱟ ᱦᱚᱲ ᱞᱮᱠᱟ ᱜᱮᱞᱤᱧ ᱧᱮᱞᱮᱫ ᱢᱮᱭᱟ᱾ ᱟᱞᱮ ᱚᱲᱟᱜ ᱥᱮᱱᱚᱜ ᱢᱮ ᱵᱟᱲᱮ, ᱟᱞᱚᱢ ᱵᱚᱛᱚᱨᱚᱜᱼᱟ᱾ ᱵᱤᱫᱩ, ᱢᱟᱹᱭ, ᱮᱱᱠᱷᱟᱱ ᱦᱟᱯᱮ ᱱᱚᱛᱮ ᱠᱷᱚᱱᱤᱧ ᱨᱩᱣᱟᱹᱲ ᱞᱮᱱ ᱜᱮ, ᱟᱫᱚᱧ ᱥᱮᱱᱚᱜᱼᱟ᱾ ᱪᱟᱸᱫᱟᱱ, ᱯᱮᱲᱟ ᱫᱟᱫᱟ, ᱫᱟᱜ ᱠᱚ ᱛᱮᱛᱟᱝᱮᱱ ᱢᱮᱭᱟ, ᱛᱮᱦᱮᱧ ᱜᱮ ᱥᱮᱱᱚᱜ ᱢᱮ᱾ ᱵᱤᱫᱩ, ᱢᱟᱹᱭ, ᱛᱮᱦᱮᱧ ᱫᱚ ᱤᱠᱟᱹ ᱠᱟᱹᱧ ᱵᱤᱱ᱾ ᱪᱟᱸᱫᱟᱱ, ᱯᱮᱲᱟ ᱫᱟᱫᱟ, ᱵᱟᱝ ᱟᱛᱟᱢ ᱠᱷᱟᱱ ᱫᱚ ᱪᱮᱫ ᱞᱤᱧ ᱢᱮᱱᱟ? ᱠᱷᱟᱹᱧᱪᱤ ᱠᱷᱚᱱ ᱠᱮᱥᱚᱨ ᱫᱟᱜ ᱚᱰᱚᱠ ᱠᱟᱛᱮ ᱟᱨ ᱪᱟᱞ ᱟᱛᱮ ᱱᱚᱣᱟ ᱠᱚᱨᱮ ᱦᱚᱸ ᱡᱚᱢ ᱵᱤᱰᱟᱹᱣ ᱠᱟᱜ ᱢᱮ᱾ ᱵᱤᱫᱩ, ᱟᱛᱟᱝ ᱠᱟᱛᱮ, ᱛᱷᱩᱢᱟᱱ ᱵᱤᱱ ᱢᱟᱹᱭᱠᱤᱱ, ᱛᱷᱩᱢᱟᱱ ᱵᱤᱱ, ᱟᱹᱵᱤᱱ ᱢᱮᱱᱛᱮ ᱵᱤᱱ ᱫᱟᱭᱟ ᱟᱹᱫᱤᱧᱟ᱾ ᱢᱟ ᱟᱫᱚ ᱤᱱᱠᱟᱹ ᱜᱮ, ᱡᱚᱦᱟᱨ᱾ ᱩᱯᱟᱹᱞ, ᱯᱮᱲᱟ ᱫᱟᱫᱟ, ᱮᱱᱟᱝ ᱪᱮᱫ ᱠᱚᱪᱚᱞᱤᱧ ᱨᱚᱲ ᱜᱚᱫ ᱠᱮᱫ ᱢᱮᱭᱟ, ᱟᱞᱚᱢ ᱟᱹᱲᱤᱥᱚᱜᱼᱟ᱾ ᱵᱤᱫᱩ, ᱵᱟᱝᱟ ᱢᱟᱹᱭ, ᱪᱮᱫ ᱦᱚᱸ ᱵᱟᱹᱲᱤᱡᱟᱜ ᱫᱚ ᱵᱟᱹᱵᱤᱱ ᱨᱚᱲ ᱟᱠᱟᱫᱼᱟ᱾ ᱚᱱᱟ ᱠᱚᱫᱚ ᱟᱞᱚᱵᱤᱱ ᱩᱭᱦᱟᱹᱨᱟ, ᱢᱟ ᱤᱱᱠᱟᱹ ᱜᱮ᱾ ᱪᱟᱸᱫᱟᱱ, ᱯᱮᱲᱟ ᱫᱟᱫᱟ, ᱟᱞᱮ ᱚᱲᱟᱜ ᱫᱚ ᱤᱠᱷᱟᱹᱱ ᱢᱤᱫ ᱫᱷᱟᱣ ᱜᱟᱱ ᱥᱮᱱᱚᱜ ᱢᱮ ᱵᱟᱲᱮ, ᱟᱞᱚᱢ ᱦᱤᱲᱤᱧᱟ᱾ ᱵᱤᱫᱩ, ᱥᱮᱱᱚᱜ ᱟᱹᱧ ᱢᱟᱹᱭ, ᱵᱟᱹᱧ ᱦᱤᱲᱤᱧᱟ᱾ ᱪᱟᱸᱫᱟᱱ, ᱦᱚᱸ ᱮᱱᱠᱷᱟᱱ ᱢᱟ ᱥᱮᱱᱚᱜ ᱢᱮ᱾ ᱩᱯᱟᱹᱞ, ᱯᱮᱲᱟ ᱫᱟᱫᱟ, ᱮᱱᱟᱝᱟᱜ ᱡᱚᱲ ᱦᱚᱴᱚᱣᱟᱜ ᱢᱮ᱾ ᱵᱤᱫᱩ, ᱵᱟᱱᱟᱢ ᱨᱩ ᱟᱛᱮᱭ ᱥᱮᱨᱮᱧᱮᱫᱼᱟ᱾ ᱞᱟᱜᱽᱬᱮ᱾ ᱱᱟᱵᱚ ᱥᱟᱵᱚ ᱴᱷᱟᱶ ᱵᱟᱝ ᱧᱟᱢᱚᱜ ᱚᱱᱟ ᱡᱚᱜᱟ, ᱚᱱᱟ ᱡᱚᱜᱟ᱾ ᱱᱟᱵᱚ ᱥᱟᱵᱚ ᱴᱷᱟᱶ ᱵᱟᱝ ᱧᱟᱢᱚᱜ ᱚᱱᱟ ᱡᱚᱜᱟ᱾ ᱫᱟᱭᱟ ᱜᱮ ᱨᱚᱲ ᱫᱚ, ᱫᱟᱭᱟ ᱜᱮ ᱨᱚᱲ ᱫᱚ, ᱦᱟᱦᱟ ᱡᱤᱣᱤ ᱟᱹᱪᱩᱨᱟ᱾ ᱫᱟᱭᱟ ᱜᱮ ᱨᱚᱲ ᱫᱚ, ᱫᱟᱭᱟ ᱜᱮ ᱨᱚᱲ ᱫᱚ, ᱦᱟᱦᱟ ᱡᱤᱣᱤ ᱟᱹᱪᱩᱨᱟ᱾ ᱜᱚᱥᱚ ᱦᱚᱲᱢᱚ ᱥᱟᱜᱮᱱ ᱨᱩᱣᱟᱹᱲᱚᱜ ᱫᱟᱭᱟ ᱜᱮ ᱨᱚᱲ ᱫᱚ ᱵᱟᱝᱜᱮ ᱦᱟᱞᱟ ᱨᱩᱣᱟᱹᱲᱚᱜ᱾ ᱫᱟᱭᱟ ᱜᱮ ᱨᱚᱲ ᱫᱚ, ᱫᱟᱭᱟ ᱜᱮ ᱨᱚᱲ ᱫᱚ, ᱦᱟᱦᱟ ᱡᱤᱣᱤ ᱟᱹᱪᱩᱨᱟ᱾ ᱫᱟᱭᱟ ᱜᱮ ᱨᱚᱲ ᱫᱚ, ᱫᱟᱭᱟ ᱜᱮ ᱨᱚᱲ ᱫᱚ, ᱦᱟᱦᱟ ᱡᱤᱣᱤ ᱱᱚᱰᱮ ᱞᱟᱜᱽᱲᱮ ᱥᱮᱨᱮᱧ ᱱᱚᱝᱠᱟ ᱚᱞ ᱟᱠᱟᱱᱟ᱾ ᱟᱫᱚ ᱵᱤᱫᱩ ᱪᱟᱸᱫᱟᱱ ᱜᱟᱭᱟᱱ ᱠᱚᱫᱚ ᱜᱤᱫᱽᱨᱟᱹ ᱨᱮ ᱧᱮᱞ ᱦᱩᱭ ᱞᱮᱱ ᱜᱮ ᱛᱟᱦᱮᱱᱚᱜ, ᱮᱱᱠᱷᱟᱱ ᱩᱱ ᱡᱚᱦᱚᱜ ᱚᱠᱟ ᱞᱮᱠᱟ ᱠᱚ ᱥᱮᱨᱮᱧ ᱞᱮᱫ ᱛᱟᱦᱮᱱᱚᱜ, ᱚᱱᱟ ᱠᱚᱫᱚ ᱴᱷᱤᱠᱟᱹ ᱵᱟᱹᱱᱩᱜ ᱟᱱᱟ᱾ ᱛᱚᱵᱮ ᱛᱮᱦᱮᱧ ᱡᱟᱦᱟᱸ ᱱᱚᱰᱮ ᱯᱚᱛᱚᱵ ᱨᱮ ᱡᱟᱦᱟᱸ ᱚᱞ ᱟᱠᱟᱱᱟ, ᱚᱱᱟᱧ ᱯᱟᱲᱦᱟᱣ ᱟᱸᱡᱚᱢ ᱟᱵᱚ ᱠᱟᱱᱟ᱾ ᱟᱫᱚ ᱱᱚᱰᱮ ᱢᱤᱫᱴᱟᱝ ᱡᱟᱦᱟᱸ ᱞᱟᱜᱽᱲᱮ ᱥᱮᱨᱮᱧ ᱨᱮᱱᱟᱜ ᱠᱷᱚᱫ ᱢᱮᱱᱟᱜᱼᱟ, ᱚᱱᱟ ᱫᱚ ᱵᱟᱥ ᱱᱚᱝᱠᱟ ᱜᱤᱧ ᱨᱟᱦᱟ ᱦᱟᱫᱼᱟ᱾ ᱡᱟᱦᱟᱸᱭ ᱠᱚᱯᱮ ᱟᱸᱡᱚᱢ ᱛᱟᱵᱚᱱᱟ, ᱵᱟᱹᱲᱤᱡ ᱟᱞᱚᱯᱮ ᱢᱚᱱᱮᱭᱟ᱾ ᱤᱱᱟᱹ ᱛᱟᱭᱚᱢ ᱪᱟᱸᱫᱟᱱᱮ ᱢᱮᱱ ᱠᱮᱜᱼᱟ, "ᱩᱰᱤ ᱴᱷᱤᱠ ᱜᱮ᱾" ᱟᱫᱚ ᱦᱟᱱᱛᱮ ᱱᱟᱛᱮ ᱠᱚ ᱥᱮᱱ ᱮᱱᱟ᱾ ᱱᱤᱭᱟᱹ ᱛᱟᱭᱚᱢ ᱵᱚ ᱧᱮᱞᱟ ᱯᱩᱱ ᱡᱚᱠᱷᱮᱡ᱾ ᱢᱟᱱᱜᱟᱲ ᱨᱮ ᱦᱚᱲ ᱠᱚ ᱫᱚᱨᱵᱟᱨ ᱠᱚ ᱫᱩᱲᱩᱵ ᱟᱠᱟᱱᱟ, ᱟᱜ ᱥᱟᱨ ᱠᱚ ᱵᱮᱱᱟᱣ ᱡᱚᱝ ᱠᱟᱱᱟ ᱟᱨ ᱠᱚ ᱜᱟᱞᱢᱟᱨᱟᱣ ᱡᱚᱝ ᱠᱟᱱᱟ᱾ ᱩᱱ ᱡᱚᱦᱚᱜ ᱥᱤᱢᱟᱹᱞ ᱪᱟᱹᱭᱜᱟᱲ ᱦᱚᱲ ᱚᱱᱟ ᱡᱟᱨᱟ ᱨᱮ ᱮᱢᱟᱱ ᱛᱮᱭᱟᱜ ᱠᱚ ᱨᱚᱦᱚᱭ ᱟᱠᱟᱜᱼᱟ᱾ ᱞᱤᱸᱡᱚ ᱠᱚ, ᱥᱤᱸᱡᱚ ᱠᱚ, ᱠᱟᱭᱨᱟ ᱠᱚ, ᱠᱟᱱᱛᱷᱮ ᱠᱚ ᱵᱩᱜᱤ ᱛᱟᱨᱟ ᱡᱚ ᱟᱠᱟᱱᱟ᱾ ᱥᱩᱠᱫᱟᱹ, ᱢᱟᱹᱡᱷᱤ ᱜᱚᱢᱠᱮ ᱜᱮ ᱪᱮᱫ ᱮ ᱢᱮᱛᱟ ᱵᱚᱱ ᱠᱟᱱᱟ, ᱵᱟᱝᱠᱷᱟᱱ ᱚᱱᱟ ᱡᱟᱨᱟ ᱫᱚ ᱛᱩᱯᱩᱫ ᱠᱟᱛᱮ ᱨᱮᱦᱚᱸ ᱵᱚᱱ ᱦᱟᱛᱟᱣ ᱜᱮᱭᱟ᱾ ᱥᱤᱢᱟᱹᱞ, ᱯᱟᱞᱮᱱ ᱚᱱᱠᱟ ᱜᱮ ᱱᱟᱦᱟᱜ ᱮ ᱜᱟᱞᱢᱟᱨᱟᱣ ᱟᱵᱚᱱᱟ᱾ ᱥᱩᱠᱫᱟᱹ, ᱦᱚᱸ, ᱢᱮᱱ ᱵᱟᱲᱮ ᱢᱮᱛᱟ ᱵᱚᱢᱟ, ᱡᱟᱨᱟ ᱦᱟᱨᱟ ᱥᱟᱱᱟᱢ ᱵᱚᱱ ᱨᱟᱪᱟᱜ ᱠᱟᱜ ᱛᱟᱠᱚᱣᱟ᱾ ᱜᱚᱰᱮᱛ ᱦᱮᱡ ᱠᱟᱛᱮ, ᱢᱟᱹᱡᱷᱤ ᱜᱚᱢᱠᱮ ᱦᱤᱡᱩᱜ ᱠᱟᱱᱟᱭ᱾ ᱠᱚᱲᱟ ᱠᱚ ᱫᱷᱚᱸᱜᱮᱲ ᱠᱚ ᱨᱩ ᱜᱚᱫ ᱠᱮᱜᱼᱟ᱾ ᱡᱚᱛᱚ ᱠᱚᱛᱮ, ᱢᱟᱹᱡᱷᱤ ᱜᱚᱢᱠᱮ ᱡᱚᱦᱟᱨ᱾ ᱢᱟᱹᱡᱷᱤ ᱢᱟᱹᱪᱤ ᱨᱮᱭ ᱫᱩᱲᱩᱵ ᱮᱱᱟ᱾ ᱨᱟᱡᱽᱢᱟᱞ, ᱦᱚᱸ ᱢᱟ, ᱫᱩᱲᱩᱵ ᱛᱟᱵᱚᱱ ᱯᱮ᱾ ᱡᱚᱛᱚ ᱠᱚ ᱫᱩᱲᱩᱵ ᱮᱱᱟ᱾ ᱦᱚᱸ ᱢᱟᱥᱮ ᱢᱟᱪᱮᱛ ᱠᱚ, ᱦᱮᱞᱮᱛ ᱠᱚ, ᱵᱤᱨ ᱠᱚ, ᱵᱤᱨᱫᱟᱨ ᱠᱚ, ᱡᱮᱛᱮ ᱯᱮ ᱦᱮᱡ ᱟᱠᱟᱱᱟ? ᱡᱩᱡᱷᱟᱹᱨ, ᱦᱚᱸ ᱢᱟᱹᱡᱷᱤ ᱜᱚᱢᱠᱮ, ᱞᱮᱠᱷᱟ ᱨᱤᱱ ᱠᱚᱫᱚ ᱡᱚᱛᱚ ᱜᱮᱞᱮ ᱦᱮᱡ ᱟᱠᱟᱱᱟ᱾ ᱟᱫᱚ ᱢᱟᱥᱮ ᱚᱠᱟ ᱱᱟᱹᱯᱤᱛᱮᱢ ᱫᱮᱞᱟᱣᱟᱫ ᱵᱚᱱᱟ, ᱚᱱᱟ ᱵᱚᱱ ᱟᱸᱡᱚᱢᱟ᱾ ᱨᱟᱡᱽᱢᱟᱞ, ᱦᱳᱭ ᱢᱟᱪᱮᱛ ᱠᱚ, ᱦᱮᱞᱮᱛ ᱠᱚ, ᱵᱤᱨ ᱠᱚ, ᱵᱤᱨᱫᱟᱨ ᱠᱚ, ᱡᱚᱛᱚ ᱜᱮ ᱟᱸᱡᱚᱢ ᱛᱟᱵᱚᱱ ᱯᱮ᱾ ᱪᱟᱹᱭᱜᱟᱲ ᱦᱚᱲ ᱟᱹᱰᱤ ᱠᱚ ᱜᱚᱨᱚᱵ ᱠᱟᱱᱟ᱾ ᱟᱵᱚ ᱢᱟᱱᱜᱟᱲ ᱦᱚᱲ ᱫᱚ ᱦᱚᱲ ᱢᱮᱱᱛᱮ ᱦᱚᱲ ᱵᱟᱠᱚ ᱯᱟᱹᱛᱭᱟᱹᱣ ᱟᱵᱚᱱ ᱠᱟᱱᱟ᱾ ᱩᱱᱠᱩ ᱟᱠᱚ ᱠᱩᱥᱤ ᱵᱩᱨᱩ ᱦᱟᱨᱟ ᱠᱚ ᱢᱟᱜ ᱡᱚᱝ ᱠᱟᱱᱟ᱾ ᱱᱮᱛᱟᱨ ᱜᱮ ᱟᱵᱚ ᱯᱟᱦᱴᱟ ᱨᱮ ᱢᱤᱫᱴᱟᱹᱝ ᱡᱟᱨᱟ ᱠᱚ ᱢᱟᱜ ᱟᱠᱟᱫᱼᱟ, ᱚᱱᱟ ᱫᱚ ᱟᱠᱚᱣᱟᱜ ᱦᱚᱸ ᱵᱟᱝ ᱠᱟᱱᱟ᱾ ᱧᱮᱞ ᱞᱮᱠᱷᱟᱱ ᱟᱵᱚᱣᱟᱜ ᱜᱮ ᱢᱮᱱᱟᱜᱼᱟ᱾ ᱚᱱᱟ ᱯᱮ ᱧᱮᱞ ᱟᱠᱟᱫᱼᱟ ᱪᱮ ᱵᱟᱝᱟ? ᱚᱱᱟ ᱫᱚ ᱱᱚᱣᱟ ᱡᱤᱭᱟᱹᱲ ᱵᱩᱨᱩ ᱰᱟᱹᱰᱤᱡ ᱟᱨ ᱦᱮᱲᱮ ᱵᱩᱨᱩ ᱰᱟᱹᱰᱤᱡ ᱛᱟᱞᱟᱨᱮ᱾ ᱦᱚᱲ ᱠᱚ, ᱧᱮᱞ ᱟᱠᱟᱫ ᱟᱞᱮ ᱢᱟᱹᱡᱷᱤ ᱜᱚᱢᱠᱮ᱾ ᱱᱚᱣᱟ ᱡᱤᱭᱟᱹᱲ ᱵᱩᱨᱩ ᱟᱨ ᱦᱟᱱᱟ ᱦᱮᱲᱮ ᱵᱩᱨᱩ ᱰᱟᱹᱰᱤᱡ ᱠᱤᱱ ᱦᱟᱱᱛᱮ ᱱᱟᱛᱮ ᱥᱚᱵᱚᱜ ᱯᱟᱨᱚᱢ ᱟᱠᱟᱱᱟ᱾ ᱛᱟᱞᱟᱨᱮ ᱟᱹᱰᱤ ᱢᱟᱨᱟᱝ ᱥᱚᱸᱜᱷᱟ ᱢᱮᱱᱟᱜᱼᱟ᱾ ᱚᱱᱠᱟ ᱛᱮᱜᱮ ᱞᱮᱜᱮᱢ ᱜᱟᱰᱟ ᱪᱟᱹᱭᱜᱟᱲ ᱥᱮᱱ ᱯᱟᱨᱚᱢ ᱟᱠᱟᱱᱟ᱾ ᱚᱱᱟ ᱜᱟᱰᱟ ᱟᱲᱮ ᱟᱲᱮ ᱛᱮ ᱜᱚᱴᱟ ᱠᱚ ᱢᱟᱜ ᱟᱠᱟᱫᱼᱟ᱾ ᱨᱟᱡᱽᱢᱟᱞ, ᱦᱳᱭ, ᱚᱱᱟ ᱜᱮ᱾ ᱟᱫᱚ ᱢᱟᱥᱮ, ᱚᱱᱟ ᱠᱚ ᱟᱠᱚᱣᱟᱜ ᱠᱟᱱᱟ? ᱦᱚᱲ ᱠᱚ, ᱵᱟᱝ ᱠᱟᱱᱟ᱾ ᱥᱮᱫᱟᱭ ᱫᱚ ᱮᱱᱛᱮ ᱚᱱᱟ ᱫᱚ ᱢᱟᱨᱮ ᱜᱟᱲ ᱨᱮᱭᱟᱜ ᱛᱟᱦᱮᱸ ᱠᱟᱱᱟ᱾ ᱢᱟᱨᱮ ᱜᱟᱲ ᱨᱟᱹᱯᱩᱫ ᱮᱱ ᱠᱷᱟᱱ ᱚᱱᱟ ᱫᱚ ᱮᱠᱷᱮᱱ ᱜᱮ ᱛᱟᱦᱮᱸ ᱟᱠᱟᱱᱟ, ᱚᱠᱚᱭᱟᱜ ᱦᱚᱸ ᱵᱟᱝ ᱠᱟᱱᱟ᱾ ᱟᱨᱦᱚᱸ ᱵᱤᱪᱠᱚᱢ ᱥᱚᱨᱚᱛ ᱡᱚᱠᱷᱟ ᱛᱮᱫᱚ ᱚᱱᱟ ᱫᱚ ᱟᱵᱚᱣᱟᱜ ᱜᱮ ᱢᱮᱱᱟᱜᱼᱟ᱾ ᱨᱟᱡᱽᱢᱟᱞ, ᱦᱳᱭ, ᱚᱱᱟ ᱠᱚ ᱵᱩᱡᱷᱟᱹᱣ ᱠᱟᱛᱮ ᱜᱮ ᱟᱨ ᱜᱚᱴᱟ ᱯᱟᱲᱟ ᱧᱮᱞ ᱵᱟᱲᱟ ᱠᱟᱛᱮ ᱚᱱᱟ ᱫᱚ ᱟᱠᱚ ᱛᱮ ᱟᱨ ᱟᱵᱚ ᱛᱮ ᱡᱚᱛᱚ ᱦᱚᱲ ᱛᱮ ᱦᱟᱹᱴᱤᱧ ᱦᱟᱛᱟᱣ ᱢᱮᱱᱛᱮᱧ ᱢᱮᱱ ᱞᱮᱜᱼᱟ᱾ ᱟᱨ ᱚᱱᱟ ᱠᱟᱛᱷᱟ ᱞᱟᱹᱜᱤᱫ ᱟᱵᱚᱭᱤᱡ ᱜᱚᱰᱮᱛ ᱪᱟᱹᱭᱜᱟᱲ ᱢᱟᱹᱡᱷᱤ ᱴᱷᱮᱱᱤᱧ ᱵᱷᱮᱡᱟ ᱞᱮᱫᱮᱭᱟ᱾ ᱤᱠᱷᱟᱹᱱ ᱪᱟᱹᱭᱜᱟᱲ ᱢᱟᱹᱡᱷᱤ ᱱᱚᱣᱟ ᱠᱟᱛᱷᱟ ᱠᱚᱭ ᱞᱟᱸᱫᱟ ᱟᱫᱼᱟ ᱟᱨᱮ ᱢᱮᱱ ᱠᱮᱜᱼᱟ, ᱚᱱᱟ ᱫᱚ ᱟᱠᱚ ᱠᱚ ᱧᱟᱢ ᱟᱠᱟᱫᱼᱟ ᱟᱨ ᱠᱚ ᱢᱟᱜ ᱢᱟᱲᱟᱝ ᱟᱠᱟᱫᱼᱟ, ᱚᱱᱟᱛᱮ ᱚᱱᱟ ᱫᱚ ᱟᱠᱚᱣᱟᱜ ᱜᱮ᱾ ᱚᱸᱰᱮ ᱠᱷᱚᱱ ᱠᱟᱹᱴᱤᱡ ᱛᱟᱞᱟᱝ ᱦᱚᱸ ᱵᱟᱠᱚ ᱦᱟᱹᱴᱤᱧᱟ᱾ ᱟᱨᱦᱚᱸ ᱪᱮᱞᱮᱱ ᱦᱤᱡᱩᱜ ᱡᱚᱠᱷᱚᱱ ᱢᱮᱱ ᱜᱚᱫ ᱟᱫᱮᱭᱟ, ᱟᱵᱚ ᱯᱟᱦᱴᱟ ᱨᱮᱱ ᱦᱚᱲ ᱚᱱᱛᱮ ᱵᱚ ᱯᱟᱨᱚᱢ ᱵᱟᱲᱟᱜ ᱠᱟᱱᱟ, ᱚᱱᱛᱮ ᱫᱚ ᱟᱫᱚ ᱟᱞᱚ ᱵᱚ ᱯᱟᱨᱚᱢ ᱵᱟᱲᱟᱜ ᱢᱟ, ᱵᱟᱝᱠᱷᱟᱱ ᱵᱟᱠᱚ ᱵᱩᱜᱤᱭᱟᱵᱚᱱᱟ᱾ ᱚᱱᱮ ᱩᱱᱟᱹᱜ ᱜᱚᱨᱚᱵᱽ, ᱱᱚᱝᱠᱟ ᱦᱚᱸ ᱥᱟᱦᱟᱵᱼᱟ? ᱦᱚᱲ ᱠᱚ ᱨᱩ ᱟᱛᱮ, ᱵᱟᱝ ᱥᱟᱦᱟᱵᱼᱟ, ᱵᱟᱝ ᱥᱟᱦᱟᱵᱼᱟ᱾ ᱩᱱᱠᱩ ᱜᱟᱹᱨᱯᱩᱫ ᱟᱵᱚ ᱠᱚ ᱞᱤᱵᱷᱩᱭᱮᱫ ᱵᱚᱱᱟ, ᱡᱚᱛᱚ ᱵᱚᱱ ᱞᱟᱜᱟ ᱰᱤᱜᱤᱞ ᱠᱚᱣᱟ᱾ ᱢᱟᱹᱡᱷᱤ ᱜᱚᱢᱠᱮ ᱟᱨ ᱢᱟᱪᱮᱛ ᱠᱚ, ᱦᱮᱞᱮᱛ ᱠᱚ, ᱵᱤᱨ ᱠᱚ, ᱵᱤᱨᱫᱟᱨ ᱠᱚ, ᱪᱟᱹᱭᱜᱟᱲ ᱦᱚᱲ ᱟᱠᱚ ᱢᱚᱱᱮ ᱫᱚᱠᱚ ᱢᱮᱱᱟ, ᱟᱠᱚ ᱠᱷᱚᱱ ᱫᱚ ᱟᱫᱚ ᱪᱤᱞᱤ ᱦᱚᱸ ᱵᱟᱹᱱᱩᱜ ᱠᱚᱣᱟ᱾ ᱠᱟᱛᱷᱟ ᱫᱚ ᱚᱛᱮᱛ ᱛᱟᱠᱚ ᱟᱹᱰᱤ ᱥᱟᱹᱵᱩᱢᱟ᱾ ᱡᱟᱦᱟᱱᱟᱜ ᱜᱮ ᱟᱹᱣᱲᱤ ᱜᱮ ᱦᱩᱭᱩᱜᱼᱟ, ᱚᱱᱟ ᱛᱮᱠᱚ ᱠᱤᱥᱟᱹᱬ ᱟᱠᱟᱱᱟ ᱟᱨ ᱚᱱᱟ ᱠᱤᱥᱟᱹᱬ ᱦᱩᱛᱩᱭ ᱛᱮ ᱜᱚᱨᱚᱵᱽ ᱜᱮᱠᱚ ᱵᱩᱡᱷᱟᱹᱣᱮᱫᱼᱟ᱾ ᱚᱱᱟᱛᱮ ᱟᱵᱚ ᱫᱚ ᱱᱚᱝᱠᱟ ᱞᱮᱜᱚᱲᱚᱡ ᱜᱮᱠᱚ ᱢᱮᱛᱟ ᱵᱚᱱ ᱠᱟᱱᱟ᱾ ᱤᱧᱟᱹᱜ ᱢᱮᱱ ᱛᱮᱫᱚ ᱩᱱᱠᱩ ᱵᱟᱝ ᱡᱟᱹᱨᱤ ᱞᱮᱠᱚ ᱠᱷᱟᱱ ᱵᱟᱝ ᱜᱟᱱᱚᱜᱼᱟ᱾ ᱟᱨ ᱟᱯᱮ ᱯᱮ ᱢᱮᱱ ᱞᱮᱠᱷᱟᱱ ᱩᱱᱠᱩ ᱫᱚ ᱞᱚᱜᱚᱱ ᱜᱮᱠᱚ ᱡᱟᱹᱨᱤ ᱜᱚᱫᱚᱜᱼᱟ᱾ ᱱᱤᱛ ᱢᱤᱫᱴᱟᱝ ᱟᱹᱰᱤ ᱛᱟᱠ ᱫᱟᱨᱟ ᱠᱟᱱᱟ, ᱱᱚᱜᱼᱚᱭ ᱢᱟᱜᱽ ᱠᱚ ᱵᱚᱸᱜᱟᱜ ᱞᱟᱹᱜᱤᱫ᱾ ᱱᱤᱛᱚᱜ ᱩᱱᱠᱩ ᱫᱚ ᱮᱱᱮᱡ ᱥᱮᱨᱮᱧ ᱨᱮᱠᱚ ᱵᱩᱞ ᱪᱟᱵᱟ ᱟᱠᱟᱱᱟ᱾ ᱱᱤᱛ ᱩᱱᱠᱩ ᱟᱪᱠᱟ ᱥᱟᱺᱦᱤᱡ ᱧᱮᱞ ᱞᱮᱠᱚ ᱠᱷᱟᱱ ᱡᱟᱨᱟ ᱨᱮ ᱵᱟᱝ ᱪᱮᱫ ᱟᱠᱚ ᱟᱹᱛᱩ ᱨᱮᱦᱚᱸ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱩᱱᱠᱩ ᱨᱮᱱ ᱚᱱᱠᱟ ᱫᱤᱞ ᱫᱟᱲᱮ ᱦᱚᱲ ᱦᱚᱸ ᱵᱟᱹᱱᱩᱜ ᱠᱚᱣᱟ ᱪᱮ ᱥᱤᱠᱷᱟᱹᱣ ᱦᱚᱲ ᱦᱚᱸ ᱵᱟᱹᱱᱩᱜ ᱠᱚᱣᱟ᱾ ᱟᱵᱚ ᱪᱤᱞᱤ ᱦᱚᱸ ᱵᱟᱠᱚ ᱫᱟᱨᱟᱢ ᱫᱟᱲᱮᱭᱟᱵᱚᱱᱟ᱾ ᱟᱞᱜᱟ ᱛᱮᱜᱮ ᱟᱹᱛᱩ ᱫᱤᱥᱚᱢ ᱦᱚᱸᱵᱚ ᱦᱟᱛᱟᱣ ᱫᱟᱲᱮᱭᱟᱜᱼᱟ᱾ ᱨᱟᱡᱽᱢᱟᱞ, ᱦᱚᱸ ᱵᱮᱥ, ᱤᱧ ᱦᱚᱸ ᱚᱱᱟᱜᱤᱧ ᱧᱟᱢ ᱠᱟᱱᱟ᱾ ᱩᱱᱠᱩ ᱦᱚᱲ ᱵᱟᱵᱚ ᱯᱷᱮᱲᱟᱣ ᱟᱠᱟᱫ ᱠᱚ ᱵᱷᱳᱨ ᱠᱩᱥᱤ ᱵᱟᱹᱧ ᱵᱩᱡᱷᱟᱹᱣᱮᱜᱼᱟ᱾ ᱟᱯᱮ ᱞᱚᱜᱚᱱ ᱛᱮ ᱵᱮᱥ ᱥᱟᱺᱦᱤᱡ ᱥᱟᱯᱲᱟᱜ ᱯᱮ᱾ ᱟᱜᱼᱥᱟᱨ ᱵᱷᱟᱹᱜᱤ ᱞᱮᱠᱟ ᱡᱩᱛᱟᱹ ᱜᱚᱫ ᱯᱮ᱾ ᱟᱫᱚ ᱪᱟᱹᱭ ᱜᱟᱲ ᱥᱚᱨᱚᱛ ᱵᱚᱱ ᱵᱚᱞᱚᱱᱟ᱾ ᱡᱟᱨᱟ ᱦᱟᱨᱟ ᱪᱩᱨᱢᱟᱨ ᱵᱚᱱ ᱦᱚᱫ ᱟᱹᱜᱩᱭᱟ᱾ ᱚᱱᱠᱟᱛᱮ ᱱᱮᱭᱟᱢ ᱵᱚ ᱮᱦᱚᱵᱟ᱾ ᱤᱱᱟᱹᱜ ᱛᱮᱠᱚ ᱫᱟᱨᱟᱢ ᱵᱚᱱ ᱠᱷᱟᱱ ᱵᱩᱜᱤ, ᱵᱟᱝᱠᱷᱟᱱ ᱟᱹᱛᱩ ᱫᱷᱟᱹᱵᱤᱡ ᱵᱚᱱ ᱥᱚᱵᱚᱜ ᱥᱮᱴᱮᱨᱚᱜᱼᱟ᱾ ᱦᱚᱲ, ᱫᱷᱚᱝᱜᱮᱲ ᱨᱩ ᱜᱚᱫ ᱠᱟᱛᱮ, ᱟᱞᱮ ᱦᱚᱸ ᱡᱚᱛᱚ ᱜᱮ ᱥᱟᱯᱲᱟᱣ ᱜᱮ ᱢᱮᱱᱟᱜ ᱞᱮᱭᱟ᱾ ᱟᱜᱼᱥᱟᱨ ᱦᱚᱸ ᱡᱩᱛᱟᱹ ᱜᱮ ᱢᱮᱱᱟᱜᱼᱟ᱾ ᱛᱮᱦᱮᱧᱮᱢ ᱢᱮᱱᱠᱷᱟᱱ ᱛᱮᱦᱮᱧ ᱦᱚᱸᱞᱮ ᱚᱰᱚᱠᱚᱜᱼᱟ᱾ ᱨᱟᱡᱽᱢᱟᱞ, ᱱᱟᱭ ᱜᱮ, ᱢᱮᱱᱠᱷᱟᱱ ᱤᱧ ᱛᱟᱠ ᱧᱮᱞ ᱠᱟᱛᱮ ᱜᱤᱨᱟᱹᱧ ᱟᱲᱟᱜᱟ᱾ ᱤᱱᱟᱹ ᱦᱤᱞᱳᱜ ᱡᱚᱛᱚ ᱦᱚᱲ ᱚᱰᱚᱠ ᱦᱤᱡᱩᱜ ᱯᱮ᱾ ᱦᱚᱲ, ᱨᱩ ᱟᱛᱮ, ᱱᱟᱭ ᱜᱮ ᱢᱟᱹᱡᱷᱤ ᱜᱚᱢᱠᱮ, ᱱᱟᱭ ᱜᱮ᱾ ᱵᱤᱫᱩ, ᱫᱟᱱᱟᱝ ᱠᱷᱚᱱ, ᱢᱟᱹᱡᱷᱤ ᱜᱚᱢᱠᱮ, ᱤᱧ ᱢᱤᱫᱴᱟᱝ ᱠᱟᱛᱷᱟ ᱨᱚᱨᱚᱲ ᱥᱟᱱᱟᱧ ᱠᱟᱱᱟ᱾ ᱨᱟᱡᱽᱢᱟᱞ, ᱱᱚᱛᱮ ᱦᱤᱡᱩᱜ ᱢᱮ᱾ ᱵᱤᱫᱩᱭ ᱦᱮᱡ ᱮᱱᱟ᱾ ᱚᱠᱟ ᱨᱤᱱᱤᱡ ᱠᱟᱱᱟᱢ? ᱵᱤᱫᱩ, ᱵᱟᱦᱟᱜᱟᱲ᱾ ᱨᱟᱡᱽᱢᱟᱞ, ᱵᱟᱦᱟᱜᱟᱲ ᱚᱠᱟ ᱥᱚᱨᱚᱛ ᱨᱮ ᱢᱮᱱᱟᱜᱼᱟ? ᱵᱤᱫᱩ, ᱚᱱᱟ ᱫᱚ ᱦᱟᱱᱛᱮ ᱨᱮᱦᱚᱸ ᱱᱚᱛᱮ ᱨᱮᱦᱚᱸ ᱡᱟᱞᱟᱝ ᱜᱮ ᱢᱮᱱᱟᱜᱼᱟ᱾ ᱨᱟᱡᱽᱢᱟᱞ, ᱵᱮᱥ ᱠᱟᱛᱷᱟ᱾ ᱟᱫᱚ ᱟᱢ ᱫᱚᱢ ᱚᱠᱟ ᱥᱮᱫᱚᱜ ᱠᱟᱱᱟ? ᱵᱤᱫᱩ, ᱜᱚᱢᱠᱮ, ᱤᱧ ᱦᱚᱸ ᱚᱱᱠᱟ ᱜᱮ ᱦᱟᱱᱛᱮ ᱦᱚᱸ ᱱᱚᱛᱮ ᱦᱚᱸ ᱡᱚᱛᱚ ᱥᱮᱫ ᱜᱮ ᱢᱤᱱᱟᱹᱧᱟ᱾ ᱨᱟᱡᱽᱢᱟᱞ, ᱮᱱᱠᱷᱟᱱ ᱟᱢ ᱫᱚ ᱵᱮᱥ ᱦᱚᱲ ᱫᱚᱢ ᱵᱟᱝ ᱠᱟᱱᱟ᱾ ᱡᱩᱡᱷᱟᱨ, ᱱᱩᱭ ᱫᱚ ᱠᱚᱝᱠᱟᱭᱤᱡ ᱞᱮᱠᱟᱱᱤᱡ᱾ ᱨᱟᱡᱽᱢᱟᱞ, ᱦᱳᱭ, ᱱᱩᱭ ᱫᱚ ᱚᱱᱠᱟᱱᱤᱡ ᱜᱮ᱾ ᱦᱟᱱᱛᱮ ᱞᱟᱜᱟ ᱯᱷᱟᱨᱟᱠ ᱠᱟᱭ ᱯᱮ, ᱱᱩᱭᱟᱜ ᱠᱟᱛᱷᱟ ᱪᱮᱫ ᱮᱢ ᱟᱸᱡᱚᱢᱟ? ᱥᱤᱢᱟᱹᱞ, ᱵᱤᱫᱩ ᱰᱷᱟᱠᱟ ᱜᱚᱫ ᱠᱟᱛᱮ, ᱫᱩ ᱧᱤᱨ ᱡᱚᱝ ᱢᱮ ᱫᱩ, ᱱᱩᱭ ᱮᱸᱜᱟᱛᱮ ᱚᱠᱟ ᱨᱤᱱᱤᱡ ᱦᱮᱸᱡᱞᱟᱝ ᱠᱚᱝᱠᱟ ᱱᱟᱰᱮ ᱦᱮᱡ ᱠᱟᱛᱮ ᱠᱟᱛᱷᱟᱭᱮᱜᱼᱟ᱾ ᱵᱤᱫᱩ, ᱵᱟᱵᱟ, ᱤᱧ ᱫᱚ ᱵᱩᱜᱤ ᱞᱟᱹᱜᱤᱫ ᱜᱤᱧ ᱨᱤᱠᱟᱹ ᱠᱟᱱᱟ᱾ ᱥᱤᱢᱟᱹᱞ, ᱫᱮᱞᱟᱝ ᱦᱟᱱᱛᱮ ᱨᱮ ᱨᱤᱠᱟᱹ ᱡᱚᱝ ᱢᱮ᱾ ᱵᱤᱫᱩᱭ ᱧᱤᱨ ᱮᱱᱟ᱾ ᱨᱟᱡᱽᱢᱟᱞ, ᱦᱚᱸ ᱤᱠᱷᱟᱹᱱ ᱟᱵᱚ ᱫᱚ ᱚᱠᱟ ᱜᱮᱵᱚ ᱥᱟᱹᱨᱤ ᱠᱮᱜᱼᱟ᱾ ᱢᱮᱱ ᱛᱟᱨᱟ ᱡᱚᱛᱚ ᱦᱚᱲ ᱟᱜᱼᱥᱟᱨ ᱟᱱᱛᱮ ᱚᱰᱚᱠᱚᱜ ᱯᱮ, ᱟᱨ ᱠᱩᱲᱤ ᱠᱚᱦᱚᱸ ᱠᱷᱟᱹᱧᱪᱤ ᱟᱛᱮ ᱠᱚ ᱥᱮᱱᱚᱜ ᱢᱟ᱾ ᱡᱟᱦᱟᱱᱟᱜ ᱜᱮᱵᱚ ᱧᱟᱢ, ᱥᱚᱸᱜᱮ ᱵᱚ ᱫᱤᱯᱤᱞ ᱟᱹᱜᱩ ᱚᱪᱚ ᱠᱚᱣᱟ᱾ ᱦᱚᱲ, ᱫᱷᱚᱸᱜᱮᱲ ᱨᱩ ᱟᱛᱮ, ᱡᱤᱛᱞᱟᱹᱭ ᱢᱟᱹᱡᱷᱤ ᱜᱚᱢᱠᱮ, ᱡᱤᱛᱞᱟᱹᱭ᱾ ᱢᱟ ᱮᱱᱠᱷᱟᱱ ᱛᱮᱦᱮᱧ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ ᱵᱟᱨ ᱡᱚᱠᱷᱮᱡ ᱵᱚᱱ ᱧᱮᱞ ᱠᱮᱜᱼᱟ, ᱚᱱᱟ ᱫᱚ ᱦᱩᱭᱩᱜ ᱠᱟᱱᱟ ᱯᱮ ᱡᱚᱠᱷᱮᱡ ᱟᱨ ᱯᱩᱱ ᱡᱚᱠᱷᱮᱡ᱾ ᱱᱤᱭᱟᱹ ᱛᱟᱭᱚᱢ ᱟᱨᱦᱚᱸ ᱢᱚᱬᱮ ᱡᱚᱠᱷᱮᱡ ᱟᱨ ᱚᱱᱟ ᱛᱟᱭᱚᱢ ᱡᱟᱦᱟᱸ ᱜᱮ ᱢᱮᱱᱟᱜᱼᱟ, ᱚᱱᱟ ᱠᱚ ᱵᱟᱹᱭ ᱵᱟᱹᱭ ᱛᱮᱵᱚᱱ ᱧᱮᱞ ᱤᱫᱤᱭᱟ᱾ ᱱᱚᱣᱟ ᱨᱮᱱᱟᱜ ᱠᱟᱹᱦᱱᱤ ᱵᱚᱱ ᱟᱸᱡᱚᱢ ᱤᱫᱤᱭᱟ᱾ ᱛᱮᱦᱮᱧ ᱫᱚ ᱱᱤᱱᱟᱹᱝ ᱜᱮ᱾ ᱟᱨ ᱱᱚᱣᱟ ᱠᱷᱚᱱ ᱵᱟᱹᱲᱛᱤ ᱞᱟᱹᱭ ᱞᱮᱠᱷᱟᱱ ᱵᱷᱤᱰᱤᱭᱳ ᱡᱤᱞᱤᱧᱚᱜᱼᱟ᱾ ᱢᱟ ᱛᱚᱵᱮ ᱡᱟᱦᱟᱸᱭ ᱠᱚᱜᱮ ᱯᱮ ᱟᱸᱡᱚᱢ ᱠᱮᱫ ᱛᱟᱵᱚᱱᱟ ᱟᱨ ᱯᱮ ᱧᱮᱞ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾